ᱵᱟᱯᱞᱟᱜ ᱟᱭ ᱢᱮᱱᱛᱮ ᱠᱚᱲᱟ ᱟᱹᱛᱩ ᱢᱩᱪᱟᱹᱫ ᱠᱷᱚᱱᱮ ᱤᱫᱤ ᱠᱮᱫᱮᱭᱟ ᱢᱤᱫ ᱵᱤᱠᱚᱞᱟᱝᱜᱚ ᱠᱩᱲᱤ ᱟᱨ ᱚᱲᱟᱜ ᱨᱤᱱ ᱦᱚᱲ ᱵᱟᱝ ᱠᱚ ᱠᱩᱥᱤ ᱞᱮᱱ ᱠᱷᱟᱹᱛᱤᱨ ᱢᱤᱫ ᱧᱤᱫᱟᱹ ᱫᱚᱦᱚ ᱠᱟᱛᱮ ᱴᱮᱢᱯᱩ ᱵᱷᱟᱲᱟ ᱠᱟᱛᱮ ᱠᱚ ᱵᱷᱮᱡᱟ ᱨᱩᱣᱟᱹᱲ ᱠᱟᱫᱮᱭᱟ᱾ ᱱᱚᱝᱠᱟᱱ ᱪᱤᱛᱟᱹᱨ ᱥᱟᱢᱱᱟ ᱛᱮ ᱦᱮᱡ ᱟᱠᱟᱱᱟ᱾ ᱢᱮᱱᱫᱚ ᱢᱤᱫ ᱵᱤᱠᱚᱞᱟᱝ ᱠᱩᱲᱤ ᱡᱟᱦᱟᱸ ᱫᱚ ᱢᱳᱵᱟᱭᱤᱞ ᱯᱷᱳᱱ ᱛᱮ ᱟᱹᱠᱤᱱᱟᱜ ᱫᱩᱞᱟᱹᱲ ᱫᱩᱯᱞᱟᱹᱲ ᱦᱩᱭ ᱞᱮᱱᱟ ᱟᱨ ᱵᱟᱯᱞᱟᱜ ᱟᱭ ᱢᱮᱱᱛᱮ ᱟᱹᱛᱩ ᱢᱩᱪᱟᱹᱫ ᱠᱷᱚᱱᱮ ᱤᱫᱤ ᱠᱮᱫᱮᱭᱟ, ᱡᱟᱦᱟᱸ ᱫᱚ ᱤᱫᱤ ᱞᱟᱹᱜᱤᱫ ᱠᱩᱲᱤ ᱴᱷᱮᱱ ᱠᱷᱚᱱ 3000 ᱴᱟᱠᱟ ᱦᱚᱸ ᱩᱱᱤ ᱢᱟᱲᱟᱝ ᱨᱮᱭ ᱵᱷᱮᱡᱟ ᱦᱚᱪᱚ ᱞᱮᱱᱟ᱾ ᱢᱮᱱᱫᱚ ᱤᱫᱤ ᱠᱮᱫᱮᱭᱟᱭ ᱟᱨ ᱚᱲᱟᱜ ᱨᱮᱱ ᱦᱚᱲ ᱵᱟᱝ ᱠᱚ ᱠᱩᱥᱤ ᱞᱮᱱᱟ ᱟᱨ ᱫᱚᱥᱟᱨ ᱦᱤᱞᱳᱜ ᱠᱷᱟᱱ ᱜᱮ ᱴᱮᱢᱯᱩ ᱵᱷᱟᱲᱟ ᱠᱟᱛᱮ ᱩᱱᱤ ᱠᱩᱲᱤ ᱠᱚ ᱵᱷᱮᱡᱟ ᱨᱩᱣᱟᱹᱲ ᱠᱟᱫᱮᱭᱟ᱾ ᱱᱚᱝᱠᱟᱱ ᱜᱷᱚᱴᱚᱱᱟ ᱡᱟᱦᱟᱸ ᱫᱚ ᱢᱚᱭᱩᱨᱵᱷᱚᱸᱡᱽ ᱦᱚᱱᱚᱛ ᱠᱚᱯᱛᱤᱯᱚᱫᱟ ᱵᱚᱱᱚᱛ ᱨᱮᱱᱟᱝ ᱥᱚᱨᱚᱛ ᱛᱷᱟᱱᱟ ᱚᱱᱛᱚᱨᱜᱚᱛ ᱠᱮᱱᱫᱩᱜᱷᱩᱴᱩ ᱟᱹᱛᱩ ᱨᱤᱱ ᱢᱤᱫ ᱠᱩᱲᱤ, ᱡᱟᱦᱟᱸ ᱫᱚ ᱵᱤᱠᱚᱞᱟᱝ ᱠᱩᱲᱤ, ᱩᱱᱤᱭᱟᱜ ᱫᱩᱯᱞᱟᱹᱲ ᱥᱟᱹᱜᱟᱹᱭ ᱦᱩᱭ ᱞᱮᱱᱟ ᱢᱤᱫ ᱪᱟᱸᱫᱚ ᱢᱟᱲᱟᱝ ᱨᱮ ᱢᱳᱵᱟᱭᱤᱞ ᱯᱷᱳᱱ ᱛᱮ, ᱡᱟᱦᱟᱸ ᱫᱚ ᱵᱟᱞᱮᱥᱚᱨ ᱦᱚᱱᱚᱛ ᱨᱮᱢᱩᱲᱟ ᱵᱞᱚᱠ ᱥᱨᱤᱠᱨᱤᱥᱱᱚᱯᱩᱨ ᱢᱮᱱᱛᱮ ᱦᱚᱸᱠᱚ ᱢᱮᱱᱮᱜᱼᱟ ᱟᱨ ᱠᱚᱠᱚᱵᱚᱨᱟᱭ ᱢᱮᱱᱛᱮ ᱦᱚᱸᱠᱚ ᱢᱮᱱᱮᱜᱼᱟ᱾ ᱚᱱᱟ ᱟᱹᱛᱩ ᱨᱤᱱ ᱜᱮ ᱵᱟᱯᱩᱱ ᱥᱤᱝ ᱢᱮᱱᱛᱮ ᱧᱩᱛᱩᱢᱟᱱ ᱢᱤᱫ ᱠᱚᱲᱟ, ᱡᱟᱦᱟᱸ ᱫᱚ ᱢᱤᱫ ᱪᱟᱸᱫᱚ ᱢᱟᱲᱟᱝ ᱨᱮ ᱱᱩᱭ ᱠᱩᱲᱤ ᱥᱟᱞᱟᱜ ᱯᱷᱳᱱ ᱛᱮ ᱛᱟᱹᱠᱤᱱ ᱫᱩᱯᱞᱟᱹᱲ ᱥᱟᱹᱜᱟᱹᱭ ᱛᱚᱯᱚᱞ ᱞᱮᱱᱟ᱾ ᱠᱚᱲᱟ ᱤᱫᱤ ᱢᱤᱭᱟᱹᱧ ᱢᱮᱱᱛᱮ ᱦᱚᱸᱭ ᱢᱮᱛᱟᱫ ᱫᱮᱭᱟ ᱟᱨ 3000 ᱴᱟᱠᱟ ᱢᱟᱲᱟᱝ ᱨᱮ ᱵᱷᱮᱡᱟ ᱦᱚᱪᱚ ᱠᱮᱫᱮᱭᱟᱭ ᱯᱷᱳᱱ ᱯᱮ ᱛᱮ ᱟᱨ ᱩᱱᱤ ᱠᱚᱲᱟᱭ ᱦᱮᱡ ᱞᱮᱱᱟ ᱢᱚᱴᱚᱨ ᱥᱟᱭᱠᱮᱞ ᱛᱮ᱾ ᱢᱮᱱᱫᱚ ᱢᱚᱴᱚᱨ ᱥᱟᱭᱠᱮᱞ ᱠᱩᱲᱤ ᱟᱹᱛᱩ ᱢᱩᱪᱟᱹᱫ ᱠᱷᱚᱱ ᱜᱮ ᱤᱫᱤ ᱠᱮᱫᱮᱭᱟᱭ᱾ ᱤᱫᱤ ᱠᱟᱛᱮᱫ ᱚᱲᱟᱜ ᱨᱤᱱ ᱦᱚᱲ ᱵᱟᱝ ᱠᱚ ᱠᱩᱥᱤ ᱞᱮᱱᱟ᱾ ᱢᱤᱫ ᱧᱤᱫᱟᱹ ᱫᱚᱦᱚ ᱠᱟᱛᱮᱫ ᱩᱱᱤ ᱟᱨᱦᱚᱸ ᱠᱚ ᱵᱷᱮᱡᱟ ᱨᱩᱣᱟᱹᱲ ᱠᱟᱫᱮᱭᱟ ᱢᱤᱫ ᱴᱮᱢᱯᱩ ᱵᱷᱟᱲᱟ ᱠᱟᱛᱮᱫ, ᱡᱟᱦᱟᱸ ᱫᱚ ᱥᱚᱨᱚᱛ ᱵᱷᱳᱨ ᱠᱚ ᱟᱹᱜᱩ ᱦᱚᱴᱚ ᱠᱟᱫᱮᱭᱟ᱾ ᱤᱱᱟᱹ ᱛᱟᱭᱚᱢ ᱠᱷᱟᱱ ᱜᱮ ᱠᱩᱲᱤ ᱟᱨ ᱠᱩᱲᱤ ᱚᱲᱟᱜ ᱨᱤᱱ ᱦᱚᱲ ᱠᱚ ᱢᱮᱥᱟ ᱠᱟᱛᱮᱫ ᱥᱚᱨᱚᱛ ᱛᱷᱟᱱᱟ ᱨᱮ ᱢᱤᱫᱴᱟᱝ ᱞᱤᱠᱷᱤᱛ FIR ᱠᱚ ᱮᱢ ᱟᱠᱟᱫᱼᱟ᱾ ᱥᱚᱨᱚᱛ ᱛᱷᱟᱱᱟ ᱚᱫᱷᱤᱠᱟᱨᱤ ᱡᱟᱦᱟᱸ ᱫᱚ IPC 417, 419, 420 ᱟᱨ 34 ᱞᱮᱠᱟᱱ ᱫᱷᱟᱨᱟ ᱞᱟᱜᱟᱣ ᱠᱟᱛᱮᱫ ᱢᱟᱢᱞᱟᱭ ᱨᱩᱡᱩ ᱟᱠᱟᱫᱼᱟ᱾ ᱩᱱᱤ ᱠᱚᱲᱟ ᱡᱟᱦᱟᱸᱭ ᱫᱚ ᱵᱟᱯᱩᱱ ᱥᱤᱝ ᱱᱤᱛᱚᱜ ᱯᱩᱞᱤᱥ ᱮ ᱯᱟᱱᱛᱮ ᱵᱟᱲᱟᱭ ᱠᱟᱱᱟ᱾ ᱢᱮᱱᱫᱚ ᱵᱟᱯᱩᱱ ᱥᱤᱝ ᱱᱤᱛᱚᱜ ᱯᱷᱮᱨᱟᱨ ᱨᱮ ᱢᱮᱱᱟᱜ ᱟᱠᱟᱫᱮᱭᱟ᱾ ᱩᱱᱠᱩ ᱠᱩᱲᱤ ᱚᱲᱟᱜ ᱨᱤᱱ ᱟᱨ ᱩᱱᱤ ᱠᱩᱲᱤ ᱱᱚᱣᱟ ᱜᱮᱠᱤᱱ ᱞᱟᱹᱭ ᱦᱚᱪᱚᱭᱮᱫᱼᱟ ᱫᱚ ᱱᱩᱭ ᱠᱩᱲᱤ ᱚᱠᱟ ᱞᱮᱠᱟ ᱱᱤᱛᱚᱝ ᱱᱮᱭᱟᱭ ᱮ ᱧᱟᱢᱟ᱾ ସେ ମୋତେ କହିଲା, ମୁଁ ଯାଉଛି ତୁମ ଘରକୁ, ତୋତେ ନେଇକି ଆସିବି। କେତେ ଦିନ ହେଲା ତୁମର ଭଲ ପାଇବା ହେଇଥିଲା? ମାସେ ହେଇଛି। ମାସେ। ତାପରେ କ'ଣ କହିଲା? ତାପରେ ମୁଁ ନେଇକି ଆସିବି, ତୁମକୁ ଭଲରେ ରଖିବି କହିକି ମୋତେ ଗାଁ ମୁଣ୍ଡ ଯାଏଁ ଡାକି ନେଇଗଲା। ଆଚ୍ଛା। ତାପରେ ତାଙ୍କ ଘରକୁ ନେଇଗଲା, ନେଇକି ତାପରେ କହିଲା, ଆମ ଘର ରାଜି ହେଉନାହାନ୍ତି, ପଳେଇ ଯାଅ। କାହିଁକି ରାଜି ହେଲେନି? କହୁଛନ୍ତି, ତୁମେ ଏମିତି ହେଇଛ ବୋଲି ଆମେ ଜାଣିନୁ, ମୁଁ ବିକଳାଙ୍ଗ ବୋଲି। ଓ, ତମେ ବିକଳାଙ୍ଗ? ଆଚ୍ଛା, ସେଥିପାଇଁ ରାଜି ହେଲେନି ଗାଁ ଘରେ। ତାପରେ ଫେରେଇ ଦେଲା? ତାପରେ ଅଟୋ ଭଡ଼ା କରି ମୋତେ ପଠେଇ ଦେଲା। କ'ଣ ଚାହୁଁଛ ତମେ ବର୍ତ୍ତମାନ? କ'ଣ ଚାହୁଁଛ? ଆସିଥିଲି ନ୍ୟାୟ ପାଇଁ। ଥାନାକୁ ଆସିଛ? ନ୍ୟାୟ ଚାହୁଁଛ? ଥାନା। କ'ଣ ଅସୁବିଧା ହେଇଥିଲା? ଏଇଟା ମୋ ନଣନ୍ଦକୁ ଗୋଟେ ପିଲାଟା ଭଲ ପାଇଥିଲା, ତାକୁ ଇଏ ମିଛରେ କହିକି ଘରୁ ନେଇଗଲା। ତାପରେ ଗୋଟେ ରାତି ରଖିକି ତା ପରଦିନ ସକାଳେ ଗାଡ଼ିରେ ବସି ଘରକୁ ପଠେଇ ଦେଇଛି। କ'ଣ, କାହିଁକି ପଠେଇଦେଲା? ତାର ଗୋଟେ ବିକଳାଙ୍ଗ ଗୋଟେ, ତାର ଗୋଡ଼ ନାହିଁ। ତାପରେ ତା ବାପା ମା ମାନେ ପସନ୍ଦ କଲେ ନାହିଁ ବୋଲି ତା ସେଇ ପିଲାଟା କହିଲେ। ତାପରେ ତାକୁ ଘରକୁ ପଠେଇ ଦେଇଛନ୍ତି। କ'ଣ ଚାହୁଁଛ ବର୍ତ୍ତମାନ? ତାପରେ ତାକୁ ଏଇ ଝିଅଟା ମୋ ନଣନ୍ଦକୁ ନ୍ୟାୟ ମିଳୁ ଆଉ ତାକୁ ସେ ଦଣ୍ଡ ମିଳୁ ଆଉ। ᱢᱮᱱᱫᱚ ᱵᱟᱯᱩᱱ ᱥᱤᱝ ᱥᱤᱫᱷᱟᱹ ᱥᱤᱫᱷᱟᱹ ᱱᱩᱭ ᱠᱩᱲᱤ ᱜᱮ ᱫᱷᱳᱠᱟᱭ ᱮᱢᱟᱫ ᱫᱮᱭᱟ᱾ ᱟᱹᱛᱩ ᱢᱩᱪᱟᱹᱫ ᱮ ᱦᱮᱡ ᱞᱮᱱᱟ, ᱟᱹᱛᱩ ᱢᱩᱪᱟᱹᱫ ᱠᱷᱚᱱᱮ ᱤᱫᱤ ᱠᱮᱫᱮᱭᱟ᱾ ᱚᱠᱟ ᱞᱮᱠᱟᱨᱮ ᱵᱟᱭ ᱵᱟᱲᱟᱭ ᱫᱟᱲᱮᱭᱟᱫᱟ ᱱᱩᱭ ᱫᱚ ᱵᱤᱠᱚᱲᱟᱝᱜᱚ ᱜᱮᱭᱟᱭ ᱢᱮᱱᱛᱮ᱾ ᱢᱮᱱᱠᱷᱟᱱ ᱵᱟᱲᱟᱭ ᱠᱟᱛᱮᱫ ᱜᱮ ᱤᱫᱤ ᱠᱮᱫᱮᱭᱟ ᱟᱨ ᱢᱤᱫ ᱧᱤᱫᱟᱹ ᱫᱚᱦᱚ ᱠᱟᱛᱮᱫ ᱟᱨᱦᱚᱸ ᱚᱴᱳ ᱵᱷᱟᱲᱟ ᱠᱟᱛᱮᱫ ᱮ ᱵᱷᱮᱡᱟ ᱨᱩᱣᱟᱹᱲ ᱠᱟᱫᱮᱭᱟ᱾ ᱢᱮᱱᱠᱷᱟᱱ ᱵᱟᱯᱩᱱ ᱥᱤᱝ ᱱᱤᱛᱚᱝ ᱢᱳᱵᱟᱭᱤᱞ ᱠᱚ ᱥᱩᱭᱤᱪ ᱚᱯᱷ ᱠᱟᱛᱮᱫ ᱯᱷᱮᱨᱟᱨ ᱨᱮ ᱢᱮᱱᱟᱜ ᱟᱠᱟᱫᱮᱭᱟ᱾